ᱡᱚᱦᱟᱨ ᱥᱟᱱᱛᱟᱲᱤ ᱴᱩᱰᱮ, ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ, ᱯᱚᱥᱪᱤᱢ ᱵᱚᱝᱜᱚ ᱯᱚᱱᱚᱛ ᱨᱮᱱᱟᱜ ᱯᱟᱱᱰᱩᱣᱟ ᱠᱷᱚᱱᱰᱮᱱ ᱟᱛᱳ ᱨᱮᱱᱟᱜ ᱟᱛᱳ ᱧᱩᱛᱩᱢᱟᱱ ᱠᱷᱚᱱᱰᱮᱱ ᱧᱩᱛᱩᱢᱟᱱ ᱢᱤᱫ ᱡᱟᱦᱟᱸ ᱡᱟᱭᱜᱟ ᱢᱮᱱᱟᱜᱼᱟ, ᱚᱱᱟ ᱦᱩᱭᱩᱜ ᱠᱟᱱᱟ ᱠᱷᱚᱱᱰᱮᱱ ᱡᱟᱜᱽᱨᱚᱱ, ᱡᱟᱦᱟᱸ ᱫᱚ ᱟᱹᱰᱤ ᱵᱷᱟᱹᱨᱤ ᱵᱷᱚᱨᱚᱢ ᱪᱟᱞᱟᱜ ᱦᱩᱭᱩᱜ ᱜᱮᱭᱟ᱾ ᱜᱚᱛᱚ ᱵᱟᱨ ᱥᱮᱨᱢᱟ ᱡᱟᱦᱟᱸ ᱠᱳᱨᱳᱱᱟ ᱟᱡᱟᱨ ᱠᱷᱟᱹᱛᱤᱨ ᱜᱮ ᱵᱚᱱᱫᱚ ᱥᱮ ᱦᱟᱹᱯᱤᱫ ᱛᱟᱦᱮᱸ ᱠᱟᱱᱟ, ᱱᱮᱥ ᱫᱚ ᱯᱳᱭᱞᱳ ᱱᱤᱭᱟᱹ ᱫᱚ ᱠᱳᱨᱳᱱᱟ ᱯᱚᱨ ᱱᱟᱦᱟᱜ ᱠᱷᱩᱞᱟᱹᱣ ᱠᱟᱱᱟ ᱥᱮ ᱮᱦᱚᱵ ᱠᱟᱱᱟ᱾ ᱱᱤᱭᱟᱹ ᱱᱮᱥ ᱜᱮ ᱱᱮᱥ ᱠᱷᱩᱞᱟᱹᱣ ᱠᱟᱱᱟ, ᱡᱟᱦᱟᱸ ᱫᱚ ᱟᱹᱰᱤ ᱵᱷᱟᱹᱨᱤ ᱵᱷᱚᱨᱚᱢ ᱮᱵᱚᱝ ᱡᱟᱠ ᱡᱚᱢᱚᱠ ᱥᱟᱞᱟᱜ ᱠᱚ ᱢᱟᱱᱟᱣ ᱯᱟᱞᱟᱜ ᱠᱟᱱᱟ᱾ ᱱᱚᱰᱮ ᱫᱮᱥ ᱫᱤᱥᱚᱢ ᱠᱷᱚᱱ ᱥᱮ ᱯᱚᱥᱪᱤᱢ ᱵᱚᱝᱜᱚ ᱯᱚᱱᱚᱛ ᱠᱷᱚᱱ ᱥᱟᱱᱟᱢ ᱴᱚᱴᱷᱟ ᱠᱷᱚᱱ ᱠᱚ ᱦᱮᱡ ᱠᱟᱱᱟ, ᱟᱨ ᱫᱮᱥ ᱫᱤᱥᱚᱢ ᱠᱷᱚᱱ ᱠᱚ ᱱᱚᱰᱮ ᱠᱚ ᱥᱮᱴᱮᱨ ᱜᱮᱭᱟ ᱱᱤᱭᱟᱹ ᱡᱟᱜᱽᱨᱚᱱ ᱨᱮ ᱦᱮᱡ ᱠᱟᱛᱮ ᱨᱟᱹᱥᱠᱟᱹ ᱨᱚᱢᱚᱡᱽ ᱡᱚᱝ᱾ ᱪᱚᱞᱚ ᱱᱤᱛ ᱫᱚ ᱧᱮᱞᱟᱵᱚᱱ᱾ ᱟᱞᱮ ᱫᱚᱞᱮ ᱦᱩᱭᱩᱜ ᱠᱟᱱᱟ ᱱᱚᱵᱚᱜᱨᱟᱢ ᱠᱷᱚᱱ᱾ ᱱᱚᱵᱚᱜᱨᱟᱢ᱾ ᱱᱚᱣᱟ ᱫᱚ ᱫᱤᱛᱤᱭᱚ ᱵᱟᱨ ᱦᱩᱭᱩᱜ ᱠᱟᱱᱟ᱾ ᱟᱹᱰᱤ ᱱᱟᱯᱟᱭ ᱜᱮ, ᱨᱟᱹᱥᱠᱟᱹ ᱜᱮ ᱵᱩᱡᱷᱟᱹᱜ ᱠᱟᱱᱟ᱾ ᱥᱩᱵᱷᱚᱡᱤᱛ ᱢᱩᱨᱢᱩ᱾ ᱦᱮᱸ, ᱡᱟᱜᱽᱨᱚᱱ ᱠᱷᱟᱹᱛᱤᱨ ᱛᱮ᱾ ᱟᱞᱮ ᱫᱚ ᱱᱚᱰᱮ ᱨᱮᱱ ᱜᱮ, ᱱᱚᱰᱮ ᱜᱮ ᱚᱲᱟᱜ ᱟᱞᱮᱭᱟᱜ᱾ ᱡᱮᱦᱮᱛᱩ ᱢᱟᱱᱮ 2 ᱵᱚᱪᱷᱚᱨ ᱫᱚ ᱚᱯᱷ ᱛᱟᱦᱮᱸ ᱞᱮᱱᱟ, ᱛᱚ ᱚᱱᱟ ᱞᱟᱹᱜᱤᱫ ᱫᱚ ᱱᱤᱭᱟᱹ ᱫᱷᱟᱣ ᱫᱚ ᱟᱞᱟᱫᱟ ᱜᱮ ᱢᱤᱫᱴᱮᱱ ᱮᱠᱥᱟᱭᱤᱴᱢᱮᱱᱴ ᱢᱮᱱᱟᱜᱼᱟ᱾ ᱟᱨ ᱵᱷᱟᱜᱮ ᱜᱮ ᱵᱩᱡᱷᱟᱹᱜ ᱠᱟᱱᱟ, 2 ᱵᱚᱪᱷᱚᱨ ᱯᱚᱨ ᱦᱩᱭᱩᱜ ᱠᱟᱱᱟ᱾ ᱨᱤᱢᱟ ᱢᱩᱨᱢᱩ᱾ ᱫᱮᱵᱤᱯᱩᱨ ᱠᱷᱚᱱ᱾ ᱪᱮᱫ ᱛᱟᱢ ᱧᱩᱛᱩᱢ? ᱯᱩᱡᱟ ᱥᱚᱨᱮᱱ᱾ ᱯᱤᱭᱟᱞᱤ ᱵᱮᱥᱨᱟ᱾ ᱫᱚᱢᱮ ᱵᱷᱟᱜᱮ ᱜᱮ᱾ ᱦᱩᱜᱽᱞᱤ ᱦᱚᱨᱤᱯᱟᱞ ᱠᱷᱚᱱᱟᱜ᱾ ᱵᱟᱨ ᱦᱮᱡ ᱦᱩᱭ ᱠᱟᱱᱟ᱾ ᱟᱨ ᱦᱮᱸ, ᱱᱤᱭᱟᱹ ᱵᱟᱨ ᱦᱮᱡ ᱠᱟᱛᱮ ᱟᱹᱞᱤᱧ ᱟᱹᱰᱤ ᱵᱷᱟᱜᱮ ᱞᱤᱧ ᱵᱩᱡᱷᱟᱹᱣ ᱮᱫᱟ᱾ ᱥᱟᱹᱜᱩᱱ ᱦᱟᱸᱥᱫᱟ᱾ ᱟᱨᱚ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱥᱟᱱᱛᱟᱲ ᱴᱩᱰᱮ ᱥᱟᱶ ᱵᱚᱱ ᱛᱟᱦᱮᱱ ᱢᱟ᱾ ᱟᱨ ᱱᱟᱣᱟ ᱡᱟᱦᱟᱸ ᱱᱤᱭᱟᱹ ᱪᱮᱱᱮᱞ ᱨᱮᱵᱚᱱ ᱦᱤᱡᱩᱜ ᱠᱟᱱᱟ, ᱚᱵᱚᱥᱥᱳᱭ ᱥᱟᱵᱥᱠᱨᱟᱭᱤᱵ ᱢᱟ᱾ ᱢᱟ ᱛᱟᱦᱚᱞᱮ ᱡᱚᱦᱟᱨ᱾